ᱟᱵᱚ ᱫᱚ ᱛᱤᱦᱤᱧ ᱢᱟᱹᱥᱤ ᱨᱮᱱ ᱜᱤᱫᱽᱨᱟᱹ ᱠᱚ ᱠᱟᱱᱟ ᱵᱚᱱ᱾ ᱟᱫᱚ ᱚᱱᱟ ᱨᱮᱭᱟᱜ ᱟᱥᱚᱞ ᱢᱚᱛᱞᱚᱵ ᱫᱚ ᱱᱚᱣᱟ ᱜᱮ, ᱮᱱᱛᱮᱫ ᱚᱠᱚᱭ ᱵᱟᱠᱚ ᱵᱟᱰᱟᱭ ᱠᱟᱫᱮ ᱤᱥᱚᱨ, ᱩᱱᱠᱩ ᱡᱮᱢᱚᱱ ᱠᱚ ᱵᱟᱰᱟᱭ ᱫᱟᱲᱮᱭᱟᱜ᱾ ᱢᱮᱱᱠᱷᱟᱱ ᱢᱟ ᱡᱤᱥᱩ ᱢᱟᱹᱥᱤ ᱧᱩᱛᱩᱢ ᱛᱮ ᱟᱢ ᱛᱟᱲᱟᱢ ᱢᱮ᱾ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱱᱚᱣᱟ ᱵᱷᱤᱰᱤᱭᱳ ᱨᱮ ᱛᱮᱦᱮᱧ ᱵᱚᱱ ᱵᱟᱰᱟᱭᱟ, ᱤᱥᱚᱨ ᱫᱚ ᱢᱤᱫᱴᱮᱱ ᱠᱚᱭ ᱜᱩᱞᱟᱹ ᱫᱚ ᱩᱱᱠᱤᱱ ᱴᱷᱮᱱ ᱠᱷᱚᱡᱚᱜ ᱠᱟᱱᱟ, ᱢᱤᱫᱴᱮᱱ ᱠᱚᱭ ᱜᱩᱞᱟᱹ ᱫᱚ ᱩᱱᱠᱤᱱ ᱴᱷᱮᱱ ᱠᱷᱚᱡᱚᱜ ᱠᱟᱱᱟ, ᱢᱮᱱᱠᱷᱟᱱ ᱩᱱᱠᱤᱱ ᱴᱷᱮᱱ ᱮᱢᱚᱜ ᱞᱟᱹᱜᱤᱫ ᱪᱮᱫ ᱦᱚᱸ ᱵᱟᱝ ᱛᱟᱦᱮᱱ ᱠᱟᱱᱟ᱾ ᱟᱫᱚ ᱤᱥᱚᱨ ᱨᱮ ᱵᱤᱥᱣᱟᱹᱥ ᱠᱟᱛᱮ, ᱯᱟᱹᱛᱭᱟᱹᱣ ᱠᱟᱛᱮ ᱩᱱᱠᱤᱱ ᱟᱹᱰᱤ ᱢᱟᱨᱟᱝ ᱟᱜ ᱡᱤᱱᱤᱥ ᱠᱤᱱ ᱫᱟᱱ ᱫᱟ᱾ ᱟᱨ ᱚᱠᱚᱭ ᱫᱟᱱ ᱠᱤᱱ ᱮᱢᱟᱭ ᱠᱟᱱ, ᱩᱱᱤ ᱞᱟᱹᱜᱤᱫ ᱚᱱᱟ ᱢᱤᱫᱴᱮᱡ ᱵᱟᱧᱪᱟᱣ ᱨᱮᱭᱟᱜ ᱟᱹᱰᱤ ᱢᱟᱨᱟᱝ ᱟᱫᱷᱟᱨ ᱦᱩᱭᱩᱜ ᱠᱟᱱᱟ᱾ ᱟᱨ ᱡᱤᱭᱚᱱ ᱨᱮ ᱚᱱᱠᱟ ᱨᱟᱹᱥᱠᱟᱹᱭ ᱟᱹᱭᱠᱟᱹᱣ ᱫᱟ ᱡᱮ ᱠᱤ ᱮᱴᱟᱜ ᱫᱤᱱ ᱨᱮ ᱟᱨ ᱩᱱᱤ ᱠᱚᱭ ᱜᱩᱞᱟᱹ ᱛᱤᱱᱟᱹᱜ ᱠᱚ ᱮᱢᱟᱣᱟᱫᱮ ᱛᱟᱦᱮᱸᱫ, ᱩᱱᱟᱹᱜ ᱨᱟᱹᱥᱠᱟᱹ ᱵᱟᱭ ᱟᱹᱭᱠᱟᱹᱣ ᱠᱟᱜᱼᱟ᱾ ᱛᱮᱦᱮᱧ ᱚᱠᱚᱭ ᱦᱚᱲ ᱴᱷᱮᱡ ᱪᱮᱫ ᱦᱚᱸ ᱵᱟᱹᱱᱩᱜ, ᱩᱱᱠᱤᱱ ᱴᱷᱮᱡ ᱠᱷᱚᱡ ᱧᱟᱢ ᱠᱟᱛᱮ ᱟᱹᱰᱤ ᱨᱟᱹᱥᱠᱟᱹᱭ ᱟᱹᱭᱠᱟᱹᱣ ᱫᱟ᱾ ᱟᱫᱚ ᱛᱮᱦᱮᱧ ᱱᱚᱣᱟ ᱵᱟᱵᱚᱛ ᱨᱮᱜᱮ ᱱᱚᱝᱠᱟᱱᱟᱜ ᱜᱮ ᱢᱤᱫᱴᱮᱱ ᱵᱷᱟᱹᱜᱤ, ᱱᱚᱝᱠᱟᱱᱟᱜ ᱜᱮ ᱢᱤᱫ ᱛᱮᱦᱮᱧ ᱵᱟᱭᱵᱮᱞ ᱠᱷᱚᱡ ᱢᱤᱫᱴᱮᱡ ᱯᱟᱴ ᱟᱨ ᱤᱥᱚᱨ ᱨᱮᱱ ᱜᱩᱛᱤ ᱵᱟᱵᱚᱛ ᱨᱮᱵᱚᱱ ᱵᱟᱰᱟᱭᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱵᱷᱤᱰᱤᱭᱳ ᱠᱚ ᱟᱢᱮᱢ ᱧᱟᱢ ᱟᱨ ᱟᱢ ᱦᱚᱸ ᱤᱥᱚᱨᱟᱜ ᱠᱟᱛᱷᱟ ᱠᱚ ᱰᱷᱮᱨᱮᱢ ᱪᱮᱫ ᱤᱫᱤ, ᱟᱨ ᱛᱤᱱᱟᱹᱜ ᱮᱢ ᱪᱮᱫ ᱤᱫᱤ ᱤᱥᱚᱨ ᱨᱮ ᱩᱱᱟᱹᱜ ᱮᱢ ᱞᱟᱦᱟᱜ, ᱟᱨ ᱤᱥᱚᱨ ᱡᱮᱢᱚᱱ ᱟᱢᱮ ᱵᱷᱚᱨᱟᱢ᱾ ᱟᱞᱮᱭᱟᱜ ᱴᱤᱢ ᱛᱩᱞᱩᱡ ᱡᱩᱫᱤ ᱟᱢ ᱠᱚᱭ ᱡᱚᱝ ᱞᱟᱹᱜᱤᱫ ᱡᱟᱦᱟᱱᱟᱜ ᱱᱮᱦᱚᱨ ᱨᱤᱠᱩᱭᱮᱥᱴ ᱫᱚᱦᱚ ᱥᱟᱱᱟᱭᱮᱫ ᱢᱮ ᱠᱷᱟᱡ, ᱱᱚᱜᱼᱚᱭ ᱪᱚᱴ ᱨᱮ ᱱᱚᱢᱵᱚᱨ ᱢᱮᱱᱟᱜ, ᱱᱚᱣᱟ ᱨᱮ ᱥᱚᱢᱯᱚᱨᱠ ᱫᱟᱲᱮᱭᱟᱜ ᱟᱢ ᱟᱢ, ᱡᱮᱢᱚᱱ ᱟᱢ ᱞᱟᱹᱜᱤᱫ ᱞᱮ ᱠᱚᱭ ᱡᱚᱝ᱾ ᱛᱚᱵᱮ ᱫᱮᱞᱟ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱵᱚᱱ ᱧᱮᱞᱟ ᱟᱨ ᱵᱚᱱ ᱪᱮᱫᱟ ᱱᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱛᱮᱦᱮᱧ ᱢᱟᱹᱥᱤ ᱨᱮᱱ ᱜᱤᱫᱽᱨᱟᱹ ᱠᱚ ᱠᱟᱱᱟ ᱵᱚᱱ᱾ ᱟᱫᱚ ᱛᱮᱦᱮᱧ ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱨᱮ ᱥᱮ ᱩᱱᱤᱭᱟᱜ ᱠᱟᱛᱷᱟ ᱠᱚ ᱞᱟᱹᱭ ᱦᱟᱹᱴᱤᱧ ᱨᱮ ᱟᱵᱚ ᱦᱟᱱᱛᱮ ᱱᱟᱛᱮ ᱥᱮᱱ ᱠᱟᱛᱮ, ᱦᱟᱱᱛᱮ ᱱᱟᱛᱮ ᱫᱟᱬᱟ ᱠᱟᱛᱮ, ᱥᱮ ᱠᱟᱹᱞᱤᱥᱤᱭᱟᱹ ᱨᱮ, ᱥᱮ ᱟᱭᱢᱟ ᱩᱛᱟᱹᱨ ᱫᱷᱚᱨᱚᱢ ᱥᱚᱵᱷᱟ ᱨᱮ, ᱥᱮ ᱡᱟᱭᱜᱟ ᱡᱟᱭᱜᱟ ᱫᱟᱬᱟ ᱠᱟᱛᱮ ᱛᱮᱦᱮᱧ ᱤᱥᱥᱚᱨᱟᱜ ᱠᱟᱛᱷᱟ ᱠᱚ ᱚᱠᱚᱭ ᱵᱟᱠᱚ ᱵᱟᱰᱟᱭ, ᱩᱱᱠᱩ ᱫᱟᱬᱟ ᱫᱟᱬᱟ ᱠᱟᱛᱮ ᱢᱤᱫ ᱡᱟᱭᱜᱟ ᱠᱷᱚᱱ ᱮᱴᱟᱜ ᱡᱟᱭᱜᱟ ᱥᱮᱱ ᱠᱟᱛᱮ ᱤᱥᱥᱚᱨᱟᱜ ᱠᱟᱛᱷᱟ ᱛᱮᱦᱮᱧ ᱵᱚᱱ ᱯᱟᱥᱱᱟᱣ ᱮᱫᱟ᱾ ᱟᱹᱰᱤ ᱟᱭᱢᱟ ᱩᱛᱟᱹᱨ ᱛᱮᱦᱮᱧ ᱱᱚᱝᱠᱟ ᱵᱚᱭᱦᱟ ᱠᱚ ᱢᱮᱱᱟᱜ ᱠᱚᱣᱟ ᱥᱮ ᱤᱥᱥᱚᱨ ᱨᱮᱱ ᱜᱩᱛᱤ ᱠᱟᱹᱢᱲᱤ ᱠᱚ ᱢᱮᱱᱟᱜ ᱠᱚᱣᱟ, ᱟᱹᱰᱤ ᱮᱴᱟᱜ ᱫᱤᱥᱚᱢ ᱥᱮᱱ ᱠᱟᱛᱮ, ᱮᱴᱟᱜ ᱫᱤᱥᱚᱢ, ᱮᱴᱟᱜ ᱡᱟᱭᱜᱟ ᱥᱮᱱ ᱠᱟᱛᱮ ᱛᱮᱦᱮᱧ ᱤᱥᱥᱚᱨᱟᱜ ᱠᱟᱛᱷᱟ ᱠᱚ ᱞᱟᱹᱭ ᱮᱫᱟ᱾ ᱟᱫᱚ ᱚᱱᱟ ᱨᱮᱭᱟᱜ ᱟᱥᱚᱞ ᱢᱚᱛᱞᱚᱵ ᱫᱚ ᱱᱚᱣᱟ ᱜᱮ, ᱮᱱᱛᱮᱫ ᱚᱠᱚᱭ ᱵᱟᱠᱚ ᱵᱟᱰᱟᱭ ᱠᱟᱫᱮ ᱤᱥᱥᱚᱨ, ᱩᱱᱠᱩ ᱡᱮᱢᱚᱱ ᱠᱚ ᱵᱟᱰᱟᱭ ᱫᱟᱲᱮᱣᱟᱭ ᱟᱨ ᱩᱱᱠᱩ ᱦᱚᱸ ᱡᱮᱢᱚᱱ ᱵᱟᱧᱪᱟᱣ ᱠᱚ ᱧᱟᱢ, ᱚᱱᱟ ᱨᱮᱭᱟᱜ ᱟᱥᱚᱞ ᱢᱚᱛᱞᱚᱵ ᱫᱚ ᱚᱱᱟ ᱜᱮ ᱦᱩᱭᱩᱜ ᱠᱟᱱᱟ᱾ ᱟᱫᱚ ᱱᱚᱣᱟ ᱛᱟᱞᱟᱨᱮ ᱦᱟᱱᱛᱮ ᱱᱟᱛᱮ ᱪᱟᱞᱟᱜ ᱦᱤᱡᱩᱜ ᱨᱮ ᱟᱹᱰᱤ ᱟᱭᱢᱟ ᱨᱚᱠᱚᱢ ᱦᱚᱲ ᱠᱚ ᱧᱟᱯᱟᱢ ᱠᱟᱱᱟ, ᱟᱹᱰᱤ ᱟᱭᱢᱟ ᱨᱚᱠᱚᱢ ᱦᱚᱲ ᱛᱩᱞᱩᱡ ᱧᱟᱯᱟᱢ ᱦᱩᱭᱩᱜ ᱠᱟᱱᱟ᱾ ᱟᱨ ᱚᱠᱟ ᱫᱚ ᱢᱩᱥᱠᱤᱞ ᱦᱤᱡᱩᱜ ᱠᱟᱱᱟ ᱟᱨ ᱥᱮ ᱨᱩᱠᱟᱣᱟᱴ ᱠᱚ ᱦᱤᱡᱩᱜ ᱠᱟᱱᱟ, ᱮᱱ ᱨᱮᱦᱚᱸ ᱤᱥᱥᱚᱨ ᱵᱟᱵᱟ ᱟᱡ ᱨᱮᱱ ᱜᱩᱛᱤ ᱠᱟᱹᱢᱲᱤ ᱠᱚᱭ ᱜᱚᱲᱚ ᱟᱠᱚ ᱠᱟᱱᱟ᱾ ᱟᱨ ᱟᱭᱟᱜ ᱠᱟᱛᱷᱟ ᱯᱟᱥᱱᱟᱣ ᱨᱮᱫᱚ ᱡᱟᱦᱟᱱ ᱟᱠᱚᱴ ᱦᱮᱡ ᱛᱩᱞᱩᱡ ᱦᱚᱸ ᱵᱚᱞᱮ ᱵᱟᱝ ᱟᱠᱚᱴᱚᱜ ᱠᱟᱱᱟ, ᱩᱱᱤᱭᱟᱜ ᱠᱟᱛᱷᱟ ᱯᱟᱥᱱᱟᱣ ᱤᱫᱤᱜ ᱠᱟᱱᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱵᱚᱱ ᱧᱟᱢᱟ, ᱚᱱᱟ ᱜᱷᱚᱴᱚᱱᱟ ᱫᱚ ᱛᱮᱦᱮᱧ ᱵᱚᱱ ᱵᱟᱰᱟᱭᱟ ᱡᱮ ᱠᱤ ᱪᱮᱫ ᱠᱟᱱᱟ, ᱤᱥᱥᱚᱨ ᱨᱮᱱ ᱵᱟᱨᱭᱟ ᱜᱩᱛᱤ ᱱᱩᱠᱤᱱ ᱫᱚ ᱚᱠᱚᱭ ᱠᱟᱱᱟ ᱠᱤᱱ ᱟᱨ ᱩᱱᱠᱤᱱᱟᱜ ᱡᱤᱭᱚᱱ ᱨᱮ ᱪᱮᱫ ᱤᱥᱥᱚᱨ ᱫᱚ ᱢᱟᱨᱟᱝ ᱟᱜ ᱮ ᱠᱟᱹᱢᱤ ᱠᱮᱫᱟ᱾ ᱟᱯᱚᱥᱛᱚᱞ ᱠᱟᱹᱢᱤ ᱯᱩᱛᱷᱤ 3 ᱦᱟᱹᱴᱤᱧ ᱯᱟᱲᱦᱟᱣ ᱛᱮᱫᱚ ᱯᱟᱹᱦᱤᱞ ᱠᱟᱹᱞᱤ ᱠᱷᱚᱱ ᱵᱚᱱ ᱯᱟᱲᱦᱟᱣᱟ 10 ᱠᱟᱹᱞᱤ ᱦᱟᱹᱵᱤᱡ᱾ ᱚᱸᱰᱮ ᱱᱚᱝᱠᱟ ᱚᱞ ᱠᱟᱱᱟ, ᱦᱤᱱᱫᱤ ᱛᱤᱧ ᱯᱟᱲᱦᱟᱣ ᱛᱟᱵᱚᱱᱟ᱾ ᱡᱩᱫᱤ ᱟᱢ ᱴᱷᱮᱱ ᱦᱚᱸ ᱠᱟᱜᱚᱡᱽ ᱠᱚᱞᱚᱢ ᱢᱮᱱᱟᱜ ᱠᱷᱟᱡ ᱢᱟ ᱚᱞ ᱫᱚᱦᱚ ᱠᱟᱢ, ᱥᱮ ᱵᱟᱭᱵᱮᱞ ᱢᱮᱱᱟᱜ ᱠᱷᱟᱡ ᱟᱢ ᱦᱚᱸ ᱧᱮᱞ ᱢᱮ ᱟᱨ ᱢᱟ ᱦᱩᱫᱤᱥ ᱜᱟᱱᱰᱚᱱ ᱢᱮ, ᱡᱮᱢᱚᱱ ᱟᱨᱦᱚᱸ ᱰᱷᱮᱨ ᱟᱢ ᱱᱚᱣᱟ ᱠᱷᱚᱡ ᱦᱚᱸ ᱰᱷᱮᱨᱮᱢ ᱵᱟᱰᱟᱭ ᱫᱟᱲᱮᱭᱟᱜᱼᱟ ᱟᱨ ᱟᱢᱟᱜ ᱡᱤᱭᱚᱱ ᱨᱮ ᱱᱚᱣᱟ ᱠᱚ ᱠᱟᱛᱷᱟ ᱛᱮ ᱡᱮᱢᱚᱱ ᱵᱷᱚᱨ ᱟᱢᱮᱢ ᱧᱟᱢ᱾ ᱟᱯᱚᱥᱛᱚᱞ ᱠᱟᱹᱢᱤ ᱯᱩᱛᱷᱤ ᱛᱮᱥᱟᱨ ᱦᱟᱹᱴᱤᱧ ᱯᱟᱲᱦᱟᱣ ᱛᱮᱫ ᱫᱚ ᱯᱟᱹᱦᱤᱞ ᱠᱟᱹᱞᱤ ᱠᱷᱚᱡ 10 ᱠᱟᱹᱞᱤ ᱦᱟᱹᱵᱤᱡ᱾ ᱱᱚᱝᱠᱟ ᱚᱞ ᱠᱟᱱᱟ, पतरस और यूहन्ना तीसरे पहर प्रार्थना के समय मंदिर में जा रहे थे और लोग एक जन्म के लंगड़े को ला रहे थे, जिसको वे प्रतिदिन मंदिर के उस द्वार पर जो सुंदर कहलाता है, बैठा देते थे कि वह मंदिर में जाने वालों से भीख मांगे। जब उसने पतरस और यूहन्ना को मंदिर में जाते देखा तो उनसे भीख मांगी। पतरस ने यूहन्ना के साथ उसकी ओर ध्यान देकर कहा, हमारी ओर देख। अतः वह उनसे कुछ पाने की आशा रखते हुए उनकी ओर ताकने लगा। तब पतरस ने कहा, चांदी और सोना तो मेरे पास है नहीं, परंतु जो मेरे पास है वह तुझे देता हूँ। यीशु मसीह नासरी के नाम से चल फिर। और उसने उसका हाथ दाहिना हाथ पकड़ा और उससे उठाया और तुरंत उसके पाँवों और टखनों में बल आ गया। उछल कर खड़ा हो गया और चलने फिरने लगा और चलता हुआ, कूदता और परमेश्वर की स्तुति करता हुआ उनके साथ मंदिर में गया। सब लोगों ने उससे चलते फिरते और परमेश्वर की स्तुति करते देखकर उसको पहचान लिया कि यह वही है जो मंदिर के सुंदर फाटक पर मांगा करता था और उस घटना से जो उसके साथ हुई थी, वे बहुत अचंभित और चकित हुए। ᱱᱚᱣᱟ ᱜᱮ ᱤᱥᱚᱨᱟᱜ ᱠᱟᱛᱷᱟ᱾ ᱱᱚᱣᱟ ᱜᱷᱚᱴᱚᱱᱟ ᱨᱮᱵᱚᱱ ᱧᱟᱢ ᱮᱫᱟ, ᱯᱟᱛᱨᱟᱥ ᱟᱨ ᱡᱚᱦᱚᱱ ᱵᱷᱟᱹᱜᱤ ᱥᱚᱢᱵᱟᱫ ᱞᱟᱹᱭ ᱚᱠᱛᱮ ᱨᱮ ᱢᱤᱫ ᱤᱥᱚᱨ ᱫᱮᱣᱟ ᱥᱮᱣᱟ ᱢᱚᱱᱫᱤᱨ ᱛᱮᱠᱤᱱ ᱪᱟᱞᱟᱜ ᱠᱟᱱ ᱛᱟᱦᱮᱸᱧᱟ᱾ ᱚᱱᱠᱟ ᱛᱮᱠᱤᱱ ᱪᱟᱞᱟᱜ, ᱚᱸᱰᱮ ᱠᱤᱱ ᱪᱟᱞᱟᱜ ᱠᱟᱱ ᱛᱟᱦᱮᱸᱧᱟ᱾ ᱟᱫᱚ ᱚᱱᱟ ᱢᱚᱱᱫᱤᱨ, ᱚᱠᱟ ᱫᱚ ᱦᱤᱱᱫᱤ ᱛᱮ ᱥᱩᱱᱫᱚᱨ ᱠᱚ ᱢᱮᱛᱟᱜ ᱠᱟᱱ, ᱚᱱᱟ ᱢᱚᱱᱫᱤᱨ ᱫᱩᱣᱟᱹᱨ ᱴᱷᱮᱡ ᱜᱮ ᱢᱤᱫᱴᱮᱡ ᱡᱚᱱᱚᱢ ᱞᱮᱰᱷᱟ ᱦᱚᱲ ᱚᱸᱰᱮ ᱟᱹᱜᱩ ᱠᱟᱛᱮ ᱠᱚ ᱫᱚᱦᱚ ᱠᱟᱭ ᱠᱟᱱ ᱛᱟᱦᱮᱸᱧᱟ ᱨᱳᱡᱽ᱾ ᱡᱮᱢᱚᱱ ᱩᱱᱤ ᱫᱚ ᱚᱸᱰᱮ ᱡᱮᱢᱚᱱ ᱠᱚᱭ ᱵᱟᱲᱟᱭ, ᱠᱚᱭ ᱠᱟᱛᱮ ᱡᱟᱦᱟᱱᱟᱜ ᱠᱚ ᱮᱢᱟᱭ, ᱡᱟᱦᱟᱸᱭ ᱴᱷᱮᱡ ᱫᱚ ᱯᱚᱭᱥᱟ ᱢᱮᱱᱟᱜᱼᱟ, ᱡᱟᱦᱟᱸᱭ ᱴᱷᱮᱡ ᱫᱚ ᱡᱚᱢᱟᱜ ᱢᱮᱱᱟᱜᱼᱟ, ᱚᱱᱠᱟ ᱞᱮᱠᱟ ᱩᱱᱤ ᱫᱚᱭ ᱠᱚᱭᱮᱫ ᱠᱟᱱ ᱛᱟᱦᱮᱸᱧᱟ᱾ ᱵᱚᱞᱮ ᱫᱤᱱᱟᱹᱢ ᱨᱮᱭᱟᱜ ᱠᱟᱹᱢᱤ ᱜᱮ ᱛᱟᱦᱮᱸ ᱠᱟᱱᱟ, ᱩᱱᱤ ᱫᱚᱭ ᱠᱚᱭ ᱵᱟᱲᱟᱭᱮᱫ ᱠᱟᱱ ᱛᱟᱦᱮᱸᱧᱟ᱾ ᱟᱨ ᱡᱚᱦᱚᱱ ᱟᱨ ᱯᱟᱛᱨᱟᱥ ᱚᱸᱰᱮ ᱠᱤᱱ ᱯᱟᱨᱚᱢᱚᱜ ᱠᱟᱱ ᱛᱟᱦᱮᱸᱧᱟ, ᱟᱫᱚ ᱩᱱᱨᱮ ᱚᱱᱛᱮ ᱫᱷᱮᱭᱟᱱ ᱠᱟᱛᱮ, ᱟᱹᱰᱤ ᱫᱷᱮᱭᱟᱱ ᱠᱟᱛᱮ ᱠᱤᱱ ᱧᱮᱞ ᱠᱮᱫᱮᱭᱟ ᱟᱨ ᱠᱤᱱ ᱢᱮᱛᱟᱣᱟᱭ ᱠᱟᱱᱟ, "ᱟᱹᱞᱤᱧ ᱴᱷᱮᱡ ᱢᱟ ᱡᱟᱦᱟᱱᱟᱜ ᱥᱚᱱᱟ ᱥᱮ ᱪᱟᱸᱫᱤ, ᱥᱚᱱᱟ ᱪᱟᱸᱫᱤ ᱢᱟ ᱵᱟᱹᱱᱩᱜ ᱡᱮ ᱠᱤ ᱟᱢ ᱞᱤᱧ ᱮᱢ ᱫᱟᱲᱮᱣᱟᱢ, ᱢᱮᱱᱠᱷᱟᱡ ᱢᱟ ᱡᱤᱥᱩ ᱢᱟᱹᱥᱤ ᱧᱩᱛᱩᱢ ᱛᱮ ᱟᱢ ᱛᱟᱲᱟᱢ ᱢᱮ ᱟᱨ ᱱᱤᱛᱮᱢ ᱵᱩᱜᱤᱜᱼᱟ ᱟᱢ᱾" ᱟᱫᱚ ᱩᱱᱤ ᱡᱚᱡᱚᱢ ᱛᱤ ᱥᱟᱵ ᱠᱟᱛᱮ ᱠᱤᱱ ᱛᱤᱸᱜᱩ ᱠᱮᱫᱮᱭᱟ ᱟᱨ ᱚᱱᱟ ᱚᱨ ᱨᱟᱠᱟᱵ ᱥᱟᱶᱛᱮ, ᱡᱚᱴᱮᱫ ᱥᱟᱶᱛᱮ ᱛᱤᱸᱜᱩ ᱠᱮᱫᱮ ᱠᱤᱱ ᱟᱨ ᱛᱤᱸᱜᱩ ᱥᱟᱶᱛᱮ ᱩᱱᱤ ᱫᱚᱭ ᱡᱩᱛ ᱮᱱᱟ᱾ ᱟᱨ ᱤᱥᱚᱨ ᱥᱟᱨᱦᱟᱣ ᱛᱩᱞᱩᱡ ᱫᱚᱱ ᱫᱚᱱ ᱛᱮ ᱤᱥᱚᱨᱮ ᱥᱟᱨᱦᱟᱣ ᱠᱮᱫᱮᱭᱟ ᱟᱨ ᱩᱱᱠᱤᱱ ᱛᱩᱞᱩᱡ ᱤᱥᱚᱨ ᱫᱮᱣᱟ ᱥᱮᱣᱟ ᱢᱚᱱᱫᱤᱨ ᱛᱮ ᱪᱟᱞᱟᱣ ᱮᱱᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱨ ᱤᱱᱟᱹ ᱵᱟᱫ ᱨᱮ ᱠᱚ ᱩᱱᱤ ᱠᱚ ᱧᱮᱞ ᱠᱮᱫᱮᱭᱟ ᱡᱮ ᱠᱤ ᱱᱩᱭ ᱢᱟ ᱩᱱᱤ ᱢᱚᱱᱫᱤᱨ ᱫᱩᱣᱟᱹᱨ ᱴᱷᱮᱡ ᱠᱚᱭ ᱵᱟᱲᱟᱭᱮᱫ ᱠᱟᱱ ᱛᱟᱦᱮᱸᱫ, ᱩᱱᱤ ᱦᱚᱲ ᱠᱟᱱ ᱜᱮᱭᱟᱭ, ᱛᱮᱦᱮᱧ ᱮ ᱵᱩᱜᱤᱭᱮᱱᱟ᱾ ᱟᱨ ᱤᱥᱚᱨᱟᱜ ᱠᱟᱹᱢᱤ ᱱᱚᱝᱠᱟ ᱠᱚ ᱧᱮᱞ ᱠᱮᱫᱟ᱾ ᱱᱚᱰᱮ ᱵᱚᱱ ᱧᱮᱞ ᱮᱫᱟ ᱵᱟᱨ ᱫᱷᱟᱨᱟ ᱛᱮ ᱱᱚᱣᱟ ᱯᱟᱴ ᱨᱮ ᱤᱥᱚᱨᱟᱜ ᱢᱟᱨᱟᱝ ᱦᱟᱦᱟᱲᱟ ᱠᱟᱹᱢᱤ ᱵᱚᱱ ᱧᱮᱞ ᱮᱫᱟ᱾ ᱯᱟᱹᱦᱤᱞ ᱫᱷᱟᱨᱟ ᱫᱚ ᱱᱚᱣᱟ ᱠᱟᱱ ᱜᱮᱭᱟ ᱡᱮ ᱠᱤ ᱱᱩᱭ ᱞᱮᱰᱷᱟ ᱦᱚᱲ ᱫᱚ ᱵᱟᱭ ᱛᱟᱲᱟᱢ ᱫᱟᱲᱮᱭᱟᱜ ᱠᱟᱱ ᱛᱟᱦᱮᱸᱧᱟ᱾ ᱴᱮᱰᱷᱟ ᱦᱚᱲ ᱫᱚ ᱵᱟᱭ ᱛᱟᱲᱟᱢ ᱫᱟᱲᱮᱭᱟᱜ ᱠᱟᱱ ᱛᱟᱦᱮᱸᱫᱼᱟ ᱥᱮ ᱡᱟᱸᱜᱟ ᱴᱷᱤᱠ ᱵᱟᱝ ᱛᱟᱦᱮᱸ ᱠᱟᱱ ᱛᱟᱭᱟ᱾ ᱟᱨ ᱡᱟᱦᱟᱱᱟᱜ ᱵᱟᱭ ᱛᱟᱲᱟᱢ ᱫᱟᱲᱮᱭᱟᱜ ᱠᱟᱱ ᱤᱭᱟᱹᱛᱮ ᱵᱟᱭ ᱠᱟᱹᱢᱤ ᱫᱟᱲᱮᱭᱟᱜ ᱠᱟᱱ ᱛᱟᱦᱮᱸᱫᱼᱟ᱾ ᱢᱤᱫᱴᱮᱱ ᱵᱚᱞᱮ ᱠᱟᱢᱠᱟᱡᱽ ᱦᱚᱲ ᱫᱚ ᱵᱟᱭ ᱛᱟᱦᱮᱸ ᱠᱟᱱᱟ ᱡᱮ ᱠᱤ ᱟᱡ ᱠᱟᱹᱢᱤ ᱠᱟᱛᱮ ᱟᱹᱥᱩᱞᱚᱜ᱾ ᱟᱫᱚ ᱟᱠᱚ ᱜᱷᱟᱨᱚᱸᱡᱽ ᱨᱮᱱ ᱠᱚᱫᱚ ᱚᱱᱟ ᱢᱚᱱᱫᱤᱨ ᱴᱷᱮᱡ ᱠᱚ ᱤᱫᱤ ᱠᱟᱭ ᱠᱟᱱ ᱛᱟᱦᱮᱸᱫᱼᱟ᱾ ᱟᱨ ᱦᱚᱲ ᱠᱚ ᱛᱤᱱᱟᱹᱜ ᱠᱚ ᱪᱟᱞᱟᱜ ᱠᱟᱱ ᱛᱟᱦᱮᱸᱫ, ᱚᱸᱰᱮ ᱠᱚᱭᱮᱫ ᱠᱟᱱ ᱛᱟᱦᱮᱸᱫᱼᱟᱭ᱾ ᱟᱨ ᱡᱟᱜᱮ ᱠᱚᱭ ᱠᱟᱛᱮ ᱚᱱᱟ ᱦᱩᱭᱩᱜ ᱠᱟᱱ ᱛᱟᱦᱮᱸᱫᱼᱟ, ᱚᱱᱠᱟ ᱠᱟᱛᱮ ᱚᱲᱟᱜ ᱮ ᱦᱤᱡᱩᱜ ᱠᱟᱱ ᱛᱟᱦᱮᱸᱫᱼᱟ᱾ ᱫᱤᱱᱟᱹᱢ ᱨᱮᱭᱟᱜ ᱚᱱᱟᱜᱮ ᱩᱱᱤᱭᱟᱜ ᱠᱟᱹᱢᱤ ᱫᱚ ᱛᱟᱦᱮᱸ ᱠᱟᱱᱟ᱾ ᱛᱚᱵᱮ ᱱᱩᱭ ᱫᱚ ᱛᱤᱱᱨᱮ ᱤᱥᱥᱚᱨ ᱨᱮ ᱩᱱᱠᱤᱱ ᱜᱩᱛᱤᱭ ᱧᱮᱞ ᱠᱮᱫ ᱠᱤᱱᱟ, ᱯᱟᱛᱨᱟᱥ ᱟᱨ ᱡᱚᱦᱚᱱ, ᱟᱫᱚ ᱮᱴᱟᱜ ᱦᱚᱲ, ᱩᱱᱠᱤᱱ ᱯᱟᱛᱨᱟᱥ ᱡᱚᱦᱚᱱ ᱚᱸᱰᱮ ᱠᱤᱱ ᱢᱮᱱᱫᱟ, "ᱟᱹᱞᱤᱧ ᱴᱷᱮᱡ ᱫᱚ ᱪᱮᱫ ᱦᱚᱸ ᱵᱟᱹᱱᱩᱜᱼᱟ, ᱵᱟᱝ ᱫᱚ ᱥᱚᱱᱟ ᱪᱟᱸᱫᱤ, ᱵᱟᱝ ᱫᱚ ᱯᱚᱭᱥᱟ ᱴᱟᱠᱟ, ᱡᱟᱦᱟᱱᱟᱜ ᱡᱮ ᱠᱤ ᱟᱢ ᱞᱤᱧ ᱮᱢ ᱫᱟᱲᱮᱣᱟᱢ᱾ ᱛᱚᱵᱮ ᱢᱟ ᱟᱹᱞᱤᱧ ᱥᱮᱫ ᱧᱮᱞ ᱢᱮ᱾" ᱟᱨ ᱩᱱᱠᱤᱱ ᱠᱤᱱ ᱛᱤᱸᱜᱩᱭᱮᱱ ᱠᱷᱟᱱ ᱩᱱᱤ ᱥᱮᱫ ᱠᱤᱱ ᱧᱮᱞᱮ ᱠᱟᱱ ᱛᱟᱦᱮᱸᱧᱟ᱾ ᱩᱱᱨᱮ ᱢᱤᱫᱴᱮᱱ ᱟᱹᱰᱤ ᱢᱟᱨᱟᱝ ᱟᱥ ᱮ ᱟᱹᱭᱠᱟᱹᱣ ᱮᱫᱟ, ᱵᱚᱞᱮ ᱱᱩᱠᱤᱱ ᱦᱚᱲ ᱦᱚᱸ ᱪᱮᱫ ᱠᱤᱱ ᱮᱢᱟᱣᱟᱹᱧᱟ, ᱡᱟᱹᱨᱩᱲ ᱡᱟᱦᱟᱱᱟᱜ ᱠᱤᱱ ᱮᱢᱟᱣᱟᱹᱧ ᱜᱮᱭᱟ᱾ ᱟᱨ ᱡᱤᱥᱩ ᱢᱟᱹᱥᱤ ᱧᱩᱛᱩᱢ ᱛᱮ ᱩᱱᱤ ᱠᱤᱱ ᱵᱩᱜᱤᱭᱮᱫᱮ ᱠᱟᱱᱟ ᱟᱨ ᱵᱟᱧᱪᱟᱣ ᱮ ᱧᱟᱢ ᱮᱫᱟ᱾ ᱱᱚᱰᱮ ᱱᱩᱭ ᱦᱚᱲ ᱫᱚ ᱟᱭᱟᱜ ᱵᱤᱛᱟᱹᱣᱮᱱ ᱥᱚᱢᱚᱭ ᱨᱮ, ᱵᱤᱛᱟᱹᱣᱮᱱ ᱫᱤᱱ ᱠᱚᱨᱮ ᱚᱱᱠᱟᱱᱟᱜ ᱢᱤᱫᱴᱮᱱ ᱡᱟᱦᱟᱸᱭ ᱠᱚᱭ ᱫᱚ ᱵᱟᱠᱚ ᱮᱢ ᱠᱟᱫᱮ ᱛᱟᱦᱮᱸᱧᱟ, ᱠᱷᱟᱹᱞᱤ ᱯᱚᱭᱥᱟ ᱠᱚ ᱮᱢᱟᱭ ᱠᱟᱱ ᱛᱟᱦᱮᱸᱧᱟ, ᱥᱚᱱᱟ ᱨᱩᱯᱟᱹ ᱠᱚ ᱮᱢᱟᱭ ᱠᱟᱱ ᱛᱟᱦᱮᱸᱧᱟ᱾ ᱠᱤᱥᱟᱹᱬ ᱧᱚᱜ ᱦᱚᱲ ᱠᱚ ᱦᱤᱡᱩᱜ ᱠᱟᱱ ᱛᱟᱦᱮᱸ, ᱠᱤᱥᱟᱹᱬ ᱧᱚᱜ ᱦᱚᱲ ᱠᱚ ᱦᱤᱡᱩᱜ ᱠᱟᱱ ᱛᱟᱦᱮᱸ ᱡᱚᱠᱷᱮᱡ ᱨᱮᱫᱚ ᱥᱚᱱᱟ ᱨᱩᱯᱟᱹ ᱠᱚ ᱮᱢᱟᱭ ᱠᱟᱱ ᱛᱟᱦᱮᱸᱧᱟ, ᱡᱟᱦᱟᱸᱭ ᱫᱚ ᱯᱚᱭᱥᱟ ᱠᱚ ᱮᱢᱟᱣᱟᱭ ᱠᱟᱱ ᱛᱟᱦᱮᱸᱧᱟ᱾ ᱟᱫᱚ ᱚᱱᱠᱟ ᱞᱮᱠᱟᱛᱮ ᱠᱚᱭ ᱠᱟᱛᱮ ᱟᱭᱢᱟ ᱜᱮ ᱦᱩᱭᱩᱜ ᱠᱟᱱ ᱛᱟᱦᱮᱸᱧᱟ᱾ ᱢᱮᱱᱠᱷᱟᱱ ᱛᱮᱦᱮᱧ ᱤᱥᱥᱚᱨ ᱨᱮ ᱱᱩᱠᱤᱱ ᱜᱩᱛᱤ ᱴᱷᱮᱡ ᱫᱚ ᱪᱮᱫ ᱜᱮ ᱵᱟᱹᱱᱩᱜᱼᱟ᱾ ᱟᱨ ᱟᱹᱰᱤ ᱟᱥ ᱠᱟᱛᱮ ᱠᱤᱱ ᱢᱮᱛᱟᱭ ᱠᱟᱱᱟ, "ᱢᱟ, ᱡᱤᱥᱩ ᱢᱟᱹᱥᱤ ᱧᱩᱛᱩᱢ ᱛᱮ ᱛᱟᱲᱟᱢ ᱢᱮ᱾" ᱟᱨ ᱡᱤᱥᱩ ᱢᱟᱹᱥᱤ ᱧᱩᱛᱩᱢ ᱛᱮ ᱩᱱᱤ ᱠᱤᱱ ᱵᱩᱜᱤ ᱠᱮᱫᱮᱭᱟ ᱟᱨ ᱩᱱᱤᱭᱟᱜ ᱡᱟᱸᱜᱟ ᱫᱚ ᱡᱩᱛ ᱮᱱᱟ ᱟᱨ ᱫᱚᱱ ᱫᱚᱱ ᱛᱮ ᱤᱥᱥᱚᱨᱮ ᱥᱟᱨᱦᱟᱣ ᱮᱫᱮ ᱠᱟᱱᱟ᱾ ᱱᱚᱰᱮ ᱱᱩᱭ ᱦᱚᱲ, ᱱᱩᱭ ᱠᱚᱭ ᱜᱩᱞᱟᱹ ᱦᱚᱲ ᱫᱚ ᱡᱟᱸᱜᱟ ᱢᱚᱡᱽ ᱵᱟᱝ ᱛᱟᱦᱮᱸ ᱠᱟᱱᱛᱮ ᱟᱭᱟᱜ ᱡᱤᱭᱚᱱ ᱨᱮ ᱚᱱᱟᱜᱮ ᱵᱷᱟᱵᱽᱱᱟ ᱪᱤᱱᱛᱟᱹ ᱨᱮ ᱩᱱᱤ ᱛᱟᱦᱮᱸ ᱠᱟᱱᱟ, ᱟᱫᱚ ᱤᱧᱟᱹᱜ ᱡᱟᱸᱜᱟ ᱫᱚ ᱡᱤᱵᱚᱱ ᱵᱷᱳᱨ, ᱡᱤᱱᱫᱟᱹᱜᱤ ᱵᱷᱳᱨ, ᱱᱚᱣᱟ ᱫᱷᱟᱹᱨᱛᱤ ᱛᱟᱲᱟᱢ ᱴᱩᱰᱟᱹᱝ ᱵᱷᱳᱨ ᱱᱚᱝᱠᱟ ᱜᱮ ᱛᱟᱦᱮᱱ ᱛᱤᱧᱟᱹ᱾ ᱟᱨ ᱥᱟᱹᱨᱤᱜᱮ ᱯᱟᱹᱛᱭᱟᱹᱣ ᱮᱱᱟ ᱟᱨ ᱡᱤᱥᱩ ᱢᱟᱹᱥᱤ ᱧᱩᱛᱩᱢ ᱛᱮᱠᱤᱱ ᱛᱟᱲᱟᱢ ᱦᱚᱪᱚ ᱠᱮᱫᱮᱭᱟ ᱩᱱᱠᱤᱱ᱾ ᱟᱫᱚ ᱟᱭᱟᱜ ᱡᱤᱭᱚᱱ ᱨᱮ ᱩᱱᱤ ᱞᱮᱰᱷᱟ ᱦᱚᱲᱮ ᱦᱩᱫᱤᱥ ᱠᱮᱫᱟ, ᱥᱟᱹᱨᱤᱜᱮ ᱛᱤᱥ ᱜᱮ ᱱᱚᱝᱠᱟᱱᱟᱜ ᱢᱤᱫᱴᱮᱡ ᱠᱚᱭ ᱫᱚ ᱵᱟᱹᱧ ᱧᱟᱢ ᱠᱟᱫ ᱛᱟᱦᱮᱸᱧᱟ, ᱡᱮ ᱠᱤ ᱛᱮᱦᱮᱧ ᱟᱵᱮᱱ ᱱᱚᱣᱟ ᱵᱮᱱ ᱮᱢᱟᱣᱟᱫᱤᱧ᱾ ᱟᱨ ᱱᱩᱠᱤᱱ ᱤᱥᱥᱚᱨ ᱨᱮᱱ ᱜᱩᱛᱤ, ᱚᱠᱚᱭ ᱫᱚ ᱯᱟᱛᱨᱟᱥ ᱟᱨ ᱡᱚᱦᱚᱱ ᱠᱟᱱ ᱠᱤᱱ, ᱱᱩᱠᱤᱱ ᱴᱷᱮᱡ ᱫᱚ ᱪᱮᱫ ᱦᱚᱸ ᱵᱟᱝ ᱛᱟᱦᱮᱱ ᱛᱩᱞᱩᱡ ᱤᱥᱥᱚᱨᱟᱜ ᱢᱟᱨᱟᱝ ᱫᱩᱞᱟᱹᱲ ᱧᱮᱞ ᱢᱮ ᱱᱚᱰᱮ, ᱡᱮ ᱠᱤ ᱢᱤᱫᱴᱮᱱ ᱦᱟᱦᱟᱲᱟ ᱠᱟᱹᱢᱤ ᱩᱫᱩᱜ ᱞᱟᱹᱜᱤᱫ ᱚᱸᱰᱮ ᱩᱱᱠᱤᱱᱮ ᱵᱷᱚᱨᱟᱜ ᱠᱤᱱᱟ ᱥᱮ ᱩᱱᱠᱤᱱ ᱦᱚᱛᱮᱛᱮ ᱤᱥᱥᱚᱨ ᱟᱹᱰᱤ ᱢᱟᱨᱟᱝ ᱠᱟᱹᱢᱤ ᱩᱫᱩᱜ ᱠᱮᱫᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱪᱮᱫ ᱵᱚᱱ ᱪᱮᱫ ᱫᱟ? ᱟᱵᱚ ᱴᱷᱮᱡ ᱪᱮᱫ ᱦᱚᱸ ᱵᱟᱝ ᱛᱟᱦᱮᱱ ᱨᱮᱦᱚᱸ, ᱟᱵᱚ ᱮᱴᱟᱜ ᱠᱚ ᱮᱢ ᱞᱟᱹᱜᱤᱫ ᱤᱥᱥᱚᱨ ᱫᱚ ᱟᱹᱰᱤ ᱟᱭᱢᱟ ᱩᱛᱟᱹᱨ ᱟᱵᱚᱭ ᱮᱢ ᱠᱟᱣᱟᱫ ᱵᱚᱱᱟ, ᱡᱮ ᱠᱤ ᱮᱴᱟᱜ ᱠᱚ ᱚᱱᱟ ᱵᱚᱱ ᱮᱢ ᱫᱟᱲᱮᱭᱟᱠᱚ᱾ ᱟᱨ ᱱᱚᱝᱠᱟᱱᱟᱜ ᱵᱚᱱ ᱮᱢ ᱫᱟᱲᱮᱭᱟᱠᱚᱣᱟ, ᱡᱮ ᱠᱤ ᱮᱴᱟᱜ ᱟᱨ ᱦᱚᱲ ᱠᱚᱫᱚ ᱚᱱᱟ ᱵᱟᱠᱚ ᱮᱢ ᱫᱟᱲᱮᱭᱟᱠᱚᱣᱟ᱾ ᱚᱱᱠᱟ ᱟᱡᱨᱮᱱ ᱜᱩᱛᱤ ᱠᱟᱹᱢᱲᱤ ᱠᱚᱨᱮᱭ ᱠᱟᱹᱢᱤᱭᱮᱫᱟ᱾ ᱤᱥᱥᱚᱨ ᱟᱡᱨᱮᱱ ᱜᱩᱛᱤ ᱠᱚᱨᱮ ᱚᱱᱠᱟᱱᱟᱜ ᱮ ᱠᱟᱹᱢᱤᱭᱮᱫᱟ᱾ ᱱᱚᱣᱟ ᱯᱟᱴ ᱦᱚᱛᱮᱛᱮ ᱛᱮᱦᱮᱧ ᱥᱤᱠᱷᱟᱹᱣᱱᱟ ᱵᱚᱱ ᱧᱟᱢ ᱮᱫᱟ᱾ ᱟᱵᱚᱣᱟᱜ ᱡᱤᱭᱚᱱ ᱨᱮ ᱚᱠᱟ ᱫᱚ ᱱᱚᱝᱠᱟ ᱱᱚᱝᱠᱟᱱᱟᱜ ᱢᱩᱥᱠᱤᱞ ᱦᱤᱡᱩᱜ ᱠᱟᱱᱟ, ᱥᱤᱠᱷᱟᱹᱣᱱᱟ ᱵᱚᱱ ᱧᱟᱢ ᱮᱫᱟ ᱟᱵᱚ᱾ ᱟᱵᱚᱣᱟᱜ ᱡᱤᱭᱚᱱ ᱨᱮ ᱟᱭᱢᱟ ᱨᱚᱠᱚᱢᱟᱜ ᱢᱩᱥᱠᱤᱞᱟᱜ ᱦᱮᱡ ᱛᱩᱞᱩᱡ ᱦᱚᱸ, ᱡᱩᱫᱤ ᱤᱥᱥᱚᱨ ᱨᱮ ᱟᱵᱚ ᱵᱚᱱ ᱵᱤᱥᱣᱟᱹᱥ ᱞᱮᱱᱠᱷᱟᱡ, ᱯᱟᱹᱛᱭᱟᱹᱣ ᱞᱮᱱᱠᱷᱟᱱ ᱡᱮ ᱠᱤ ᱦᱮᱸ, ᱱᱚᱰᱮ ᱠᱷᱚᱡ ᱜᱤᱧ ᱧᱟᱢᱟ᱾ ᱩᱱᱤ ᱞᱮᱰᱷᱟ ᱦᱚᱲ ᱡᱩᱫᱤ ᱢᱤᱫᱴᱮᱡ ᱢᱚᱱ ᱨᱮ ᱰᱟᱣᱩᱴ ᱦᱩᱭ ᱞᱮᱱ ᱛᱟᱭ ᱠᱷᱟᱡ, "ᱱᱩᱠᱤᱱ ᱴᱷᱮᱡ ᱫᱚ ᱥᱚᱱᱟ ᱦᱚᱸ ᱵᱟᱹᱱᱩᱜᱼᱟ, ᱨᱩᱯᱟᱹ ᱦᱚᱸ ᱵᱟᱹᱱᱩᱜᱼᱟ, ᱯᱚᱭᱥᱟ ᱦᱚᱸ ᱵᱟᱹᱱᱩᱜᱼᱟ, ᱢᱮᱱ ᱫᱟᱠᱤᱱ, ᱟᱫᱚ ᱪᱮᱫ ᱠᱤᱱ ᱮᱢᱟᱣᱟᱹᱧᱟ?" ᱮᱱ ᱨᱮᱦᱚᱸ ᱟᱹᱰᱤ ᱨᱟᱹᱥᱠᱟᱹ ᱠᱟᱛᱮ, ᱟᱹᱰᱤ ᱟᱸᱥ ᱠᱟᱛᱮ ᱩᱱᱠᱤᱱ ᱥᱮᱫ ᱮ ᱠᱚᱭᱚᱜ ᱠᱮᱫᱟ ᱟᱨ ᱡᱤᱥᱩ ᱢᱟᱹᱥᱤ ᱧᱩᱛᱩᱢ ᱛᱮ ᱩᱱᱤ ᱠᱤᱱ ᱵᱩᱜᱤ ᱠᱮᱫᱮᱭᱟ ᱟᱨ ᱮ ᱛᱟᱲᱟᱢ ᱠᱮᱫᱟ᱾ ᱟᱨ ᱛᱮᱦᱮᱧ ᱟᱵᱚᱣᱟᱜ ᱡᱤᱭᱚᱱ ᱨᱮᱦᱚᱸ ᱚᱱᱠᱟᱜᱮ ᱱᱩᱠᱤᱱ ᱜᱩᱛᱤ, ᱤᱥᱥᱚᱨ ᱨᱮᱱ ᱜᱩᱛᱤᱣᱟᱜ ᱡᱤᱭᱚᱱ ᱠᱷᱚᱡ ᱫᱚ ᱱᱚᱣᱟ ᱥᱤᱠᱷᱟᱹᱣᱱᱟ ᱟᱵᱚ ᱛᱮᱦᱮᱧ ᱵᱚᱱ ᱧᱟᱢ ᱮᱫᱟ᱾ ᱟᱵᱚ ᱫᱚ ᱤᱥᱥᱚᱨ ᱞᱟᱹᱜᱤᱫ ᱟᱹᱰᱤ ᱢᱟᱨᱟᱝᱟᱜ ᱵᱚᱱ ᱠᱟᱹᱢᱤ ᱫᱟᱲᱮᱭᱟᱜᱼᱟ, ᱠᱤᱪᱷᱩᱠ ᱟᱵᱚᱣᱟᱜ ᱵᱤᱥᱣᱟᱹᱥ ᱦᱚᱸ ᱚᱱᱠᱟ ᱛᱟᱦᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢᱟᱜ ᱡᱤᱭᱚᱱ ᱛᱮᱦᱮᱧ ᱪᱮᱫ ᱞᱮᱠᱟᱱᱟᱜ ᱠᱟᱱᱟ? ᱟᱢ ᱛᱮᱦᱮᱧ ᱦᱩᱫᱤᱥ ᱞᱮᱜᱟᱭ ᱢᱮ᱾ ᱟᱢ ᱦᱚᱸ ᱛᱮᱦᱮᱧ ᱚᱱᱠᱟᱱᱟᱜ ᱟᱸᱥ ᱫᱚᱦᱚᱭ ᱢᱮ ᱡᱮ ᱠᱤ ᱤᱧ ᱦᱚᱸ ᱮᱴᱟᱜ ᱠᱚ ᱞᱟᱹᱜᱤᱫ ᱟᱹᱰᱤ ᱢᱟᱨᱟᱝᱟᱜ ᱤᱧ ᱠᱟᱹᱢᱤ ᱫᱟᱲᱮᱭᱟᱜᱼᱟ᱾ ᱟᱨ ᱤᱧᱟᱹᱜ ᱡᱤᱭᱚᱱ ᱦᱚᱛᱮ ᱛᱮᱦᱚᱸ ᱮᱴᱟᱜ ᱠᱚ ᱤᱧᱤᱧ ᱵᱩᱜᱤ ᱫᱟᱲᱮᱭᱟᱠᱚᱣᱟ, ᱥᱮ ᱟᱭᱢᱟᱧ ᱮᱢ ᱫᱟᱲᱮᱭᱟᱜᱼᱟ᱾ ᱛᱮᱦᱮᱧ ᱱᱚᱣᱟ ᱟᱞᱚᱢ ᱦᱩᱫᱤᱥᱟ ᱡᱮ ᱠᱤ ᱤᱧ ᱫᱚ ᱵᱟᱹᱧ ᱮᱢ ᱫᱟᱲᱮᱭᱟᱜᱼᱟ, ᱟᱹᱰᱤ ᱨᱮᱸᱜᱮᱡ ᱦᱚᱲ ᱠᱟᱹᱱᱟᱹᱧ, ᱤᱧ ᱫᱚ ᱮᱴᱟᱜ ᱠᱚ ᱵᱟᱹᱧ ᱜᱚᱲᱚ ᱫᱟᱲᱮᱭᱟᱠᱚᱣᱟ᱾ ᱛᱮᱦᱮᱧ ᱟᱢ ᱦᱚᱸ ᱤᱥᱥᱚᱨ ᱮ ᱵᱟᱪᱷᱟᱣ ᱟᱠᱟᱫ ᱢᱮᱭᱟ ᱡᱮ ᱠᱤ ᱟᱢ ᱦᱚᱸ ᱮᱴᱟᱜ ᱠᱚᱢ ᱜᱚᱲᱚ ᱫᱟᱲᱮᱭᱟᱠᱚᱣᱟ, ᱟᱢ ᱦᱚᱸ ᱟᱢᱟᱜ ᱜᱚᱲᱚ ᱛᱮᱦᱚᱸ ᱮᱴᱟᱜ ᱠᱚᱠᱚ ᱨᱟᱠᱟᱵ ᱫᱟᱲᱮᱭᱟᱜᱼᱟ ᱟᱨ ᱟᱹᱰᱤ ᱢᱟᱨᱟᱝ ᱜᱚᱲᱚᱭᱤᱡ ᱟᱢᱮᱢ ᱦᱩᱭᱩᱜᱼᱟ᱾ ᱛᱮᱦᱮᱧ ᱱᱚᱣᱟ ᱢᱟᱹᱥᱤᱦᱤ ᱡᱤᱭᱚᱱ ᱨᱮ ᱢᱤᱫᱴᱮᱱ ᱡᱟᱢᱟᱲᱚᱜ ᱢᱮ ᱩᱱᱤᱭᱟᱜ ᱠᱟᱛᱷᱟ ᱨᱮ ᱟᱨ ᱩᱱᱤᱭᱟᱜ ᱫᱮᱣᱟ ᱥᱮᱣᱟ ᱠᱟᱹᱢᱤ ᱨᱮ, ᱩᱱᱤᱭᱟᱜ ᱵᱷᱟᱹᱜᱤ ᱥᱚᱢᱵᱟᱫ ᱞᱟᱹᱭ ᱨᱮ ᱟᱢ ᱫᱤᱱᱟᱹᱢ ᱫᱤᱱ ᱱᱚᱝᱠᱟ ᱜᱮ ᱞᱟᱜᱟᱣ ᱟᱠᱟᱱ ᱟᱨ ᱞᱟᱦᱟ ᱤᱫᱤᱜ ᱢᱮ᱾ ᱟᱢᱟᱜ ᱡᱤᱭᱚᱱ ᱨᱮ ᱤᱥᱥᱚᱨᱮ ᱠᱟᱹᱢᱤᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱤᱦᱤᱧ ᱟᱢᱮᱢ ᱵᱟᱰᱟᱭ ᱠᱟᱜᱼᱟ ᱱᱩᱭ ᱞᱮᱰᱷᱟ ᱦᱚᱲ ᱚᱠᱚᱭ ᱫᱚ ᱵᱟᱭ ᱛᱟᱲᱟᱢ ᱫᱟᱲᱮᱭᱟᱜ ᱠᱟᱱ ᱛᱟᱦᱮᱸᱧ ᱟᱨ ᱡᱟᱣᱜᱮ ᱠᱚᱭ ᱵᱟᱲᱟᱭᱮᱫ ᱠᱟᱱ ᱛᱟᱦᱮᱸᱧᱟ᱾ ᱢᱮᱱᱠᱷᱟᱱ ᱤᱥᱥᱚᱨ ᱨᱮᱱ ᱜᱩᱛᱤ ᱴᱷᱮᱡ ᱪᱮᱫ ᱦᱚᱸ ᱵᱟᱝ ᱛᱟᱦᱮᱸ ᱠᱟᱱᱟ ᱟᱨ ᱟᱹᱰᱤ ᱟᱸᱥ ᱠᱟᱛᱮ ᱩᱱᱤ ᱡᱤᱥᱩ ᱢᱟᱹᱥᱤ ᱧᱩᱛᱩᱢ ᱛᱮᱠᱤᱱ ᱵᱩᱜᱤ ᱠᱮᱫᱮᱭᱟ ᱟᱨ ᱟᱹᱰᱤ ᱟᱸᱥ ᱠᱟᱛᱮ ᱩᱱᱤ ᱦᱚᱸᱭ ᱠᱚᱭᱚᱜ ᱠᱮᱫᱟ ᱩᱱᱠᱤᱱ ᱥᱮᱫ ᱟᱨ ᱱᱚᱝᱠᱟᱱᱟᱜ ᱮ ᱧᱟᱢ ᱠᱮᱫᱟ ᱡᱮ ᱠᱤ ᱟᱭᱟᱜ ᱪᱟᱞᱟᱣᱮᱱ ᱫᱤᱱ ᱠᱚᱨᱮ ᱩᱱᱟᱹᱜ ᱫᱚ ᱚᱠᱚᱭ ᱦᱚᱸ ᱵᱟᱠᱚ ᱮᱢ ᱠᱟᱫᱮ ᱛᱟᱦᱮᱸᱫ, ᱚᱱᱠᱟᱱᱟᱜ ᱡᱤᱱᱤᱥ ᱠᱤᱱ ᱮᱢᱟᱣᱟᱫᱮᱭᱟ ᱟᱨ ᱮ ᱵᱩᱜᱤ ᱩᱛᱟᱹᱨ ᱮᱱᱟ᱾ ᱟᱨ ᱤᱱᱟᱹ ᱵᱟᱫᱽ ᱨᱮ ᱠᱚᱭ ᱨᱮᱭᱟᱜ ᱡᱟᱹᱨᱩᱲ ᱵᱟᱝ ᱯᱟᱲᱟᱣ ᱮᱱᱟ᱾ ᱩᱱᱤ ᱠᱟᱹᱢᱤ ᱫᱟᱲᱮᱭᱟᱜ ᱠᱟᱱ ᱛᱟᱦᱮᱸᱫ, ᱩᱱᱤ ᱡᱩᱛ ᱮᱱᱟ᱾ ᱟᱨ ᱩᱱᱤᱭᱟᱜ ᱡᱤᱭᱚᱱ ᱨᱮ ᱚᱠᱟ ᱧᱮᱞ ᱮᱱ, ᱚᱱᱟ ᱦᱟᱦᱟᱲᱟ ᱠᱟᱹᱢᱤ ᱧᱮᱞ ᱠᱟᱛᱮ, ᱩᱱᱤ ᱚᱠᱟᱭ ᱛᱟᱲᱟᱢ ᱠᱮᱫ, ᱚᱱᱟ ᱦᱟᱦᱟᱲᱟ ᱠᱟᱹᱢᱤ ᱧᱮᱞ ᱠᱟᱛᱮ ᱨᱟᱹᱥᱠᱟᱹ ᱛᱮᱭ ᱫᱚᱱ ᱵᱟᱲᱟᱭ ᱠᱟᱱ ᱛᱟᱦᱮᱸᱧᱟ᱾ ᱚᱱᱟ ᱠᱚ ᱧᱮᱞ ᱠᱟᱛᱮ ᱟᱰᱮ ᱯᱟᱥᱮ ᱨᱮᱱ ᱦᱚᱲ ᱠᱚ ᱦᱟᱦᱟᱲᱟᱱᱟ ᱟᱨ ᱦᱟᱦᱟᱲᱟᱭᱱᱟ ᱠᱚ ᱟᱨ ᱤᱥᱥᱚᱨ ᱠᱚ ᱥᱟᱨᱦᱟᱣ ᱠᱮᱫᱮᱭᱟ ᱡᱮ ᱠᱤ ᱵᱟᱝ, ᱢᱤᱫᱴᱤᱡ ᱥᱟᱹᱨᱤ ᱤᱥᱥᱚᱨ ᱢᱮᱱᱟᱭᱟ᱾ ᱟᱫᱚ ᱛᱤᱦᱤᱧ ᱯᱩᱥᱴᱟᱹᱣ ᱛᱮ ᱟᱢᱮᱢ ᱵᱟᱰᱟᱭ ᱠᱟᱜ ᱟᱨ ᱟᱢᱟᱜ ᱡᱤᱭᱚᱱ ᱨᱮᱦᱚᱸ ᱛᱤᱦᱤᱧ ᱟᱢ ᱦᱩᱫᱤᱥ ᱢᱮ ᱡᱮ ᱠᱤ ᱤᱥᱥᱚᱨ ᱤᱧ ᱞᱟᱹᱜᱤᱫ ᱦᱚᱸ ᱛᱤᱦᱤᱧ ᱮ ᱱᱚᱝᱠᱟ ᱫᱟᱲᱮᱭᱟᱜᱼᱟ, ᱥᱟᱹᱨᱤ ᱡᱤᱣᱮᱫ ᱤᱥᱥᱚᱨ ᱠᱟᱱᱟᱭ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱤᱧ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱥᱤ ᱠᱤ᱾